ᱤᱧ ᱨᱤᱱᱤᱡ ᱠᱤᱥᱟᱹᱬ ᱵᱟᱹᱱᱤᱡ ᱠᱷᱟᱱᱮ, ᱚᱡᱚᱜ ᱟᱹᱧᱟᱭ ᱵᱚᱦᱚᱜ ᱨᱮ ᱠᱩᱡᱩᱨᱤ ᱥᱩᱱᱩᱢ ᱩᱭ ᱨᱮ ᱨᱮ ᱨᱮ᱾ ᱥᱤᱧ ᱪᱟᱸᱫᱚ ᱡᱤᱨᱤ ᱦᱤᱨᱤ ᱧᱤᱫᱟᱹ ᱪᱟᱸᱫᱚ ᱢᱩᱞᱩᱜ ᱠᱟᱛᱮ ᱠᱩᱱᱟᱹᱢᱤ ᱟᱠᱟᱱᱟᱭ᱾ ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ᱾ ᱥᱩᱭᱠᱩ ᱞᱮᱠᱟ ᱫᱮᱨᱮᱡ ᱛᱟᱭ ᱢᱟ, ᱠᱟᱣᱮᱫ ᱞᱮᱠᱟ ᱢᱮᱫ ᱛᱟᱭ ᱢᱟ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ᱾ ᱩᱱᱤ ᱢᱩᱱᱰᱨᱤ ᱜᱟᱹᱭ ᱪᱮᱫ ᱮ ᱢᱮᱱᱮᱜᱼᱟ? ᱵᱚᱦᱚᱜ ᱢᱟ ᱢᱮᱱᱟᱜ ᱛᱟᱹᱧ, ᱫᱮᱨᱮᱧ ᱢᱟ ᱵᱟᱹᱱᱩᱜ ᱛᱟᱹᱧ, ᱚᱠᱟᱨᱮ ᱠᱚ ᱚᱡᱚᱜ ᱟᱹᱧᱟ ᱠᱩᱡᱨᱤ ᱥᱩᱱᱩᱢ? ᱡᱩᱫᱤ ᱤᱧ ᱨᱤᱱᱤᱡ ᱠᱤᱥᱟᱹᱬᱮ ᱵᱟᱹᱱᱤᱡ ᱤᱧ ᱠᱷᱟᱱ, ᱢᱟᱱᱮ ᱟᱯᱱᱟᱨᱤᱧ ᱠᱷᱟᱱᱮ, ᱫᱮᱨᱮᱧ ᱵᱟᱹᱱᱩᱜ ᱠᱷᱟᱱ ᱪᱤᱠᱟᱹᱭᱮᱱᱟ? ᱵᱚᱦᱚᱜ ᱨᱮ ᱨᱮᱦᱚᱸ ᱠᱩᱡᱨᱤ ᱥᱩᱱᱩᱢᱮ ᱚᱡᱚᱜ ᱟᱹᱧᱟ᱾ ᱱᱚᱣᱟ ᱥᱮᱨᱮᱧ ᱢᱮᱱᱟᱜᱼᱟ, ᱚᱠᱚᱭ ᱜᱟᱹᱭᱮ ᱰᱷᱤᱞᱟᱹᱣᱮᱭᱟ? ᱟᱨᱦᱚᱸ ᱫᱟᱠᱟ ᱦᱤᱞᱳᱜᱟᱜ ᱥᱤᱸᱜᱟᱹᱲ ᱵᱮᱲᱟ ᱨᱮᱠᱚ ᱥᱮᱨᱮᱧᱟ ᱜᱟᱹᱭ ᱫᱟᱬᱟ ᱥᱮᱨᱮᱧ᱾ ᱛᱚᱠᱚᱭ ᱜᱟᱹᱭᱮ ᱰᱷᱤᱞᱟᱹᱣᱮᱭᱟ, ᱞᱩᱠᱷᱤ ᱵᱟᱭ ᱥᱟᱦᱟᱣᱮᱭᱟ, ᱛᱚᱠᱚᱭ ᱵᱤᱛᱠᱤᱞ ᱰᱷᱤᱞᱟᱹᱣᱮᱭᱟ, ᱫᱩᱠ ᱮ ᱵᱷᱩᱸᱡᱟᱹᱣᱟ᱾ ᱜᱟᱹᱭ ᱫᱚᱭ ᱱᱮᱦᱚᱨᱟ ᱫᱚ ᱡᱟᱦᱮᱨ ᱞᱩᱠᱷᱤ ᱴᱷᱮᱱ, ᱵᱤᱛᱠᱤᱞ ᱫᱚᱭ ᱱᱮᱦᱚᱨᱟ ᱫᱚ ᱢᱟᱨᱟᱝ ᱵᱩᱨᱩ ᱴᱷᱮᱱ᱾ ᱥᱤᱨᱟᱹ ᱜᱟᱭ ᱫᱤᱯᱤᱞ ᱠᱟᱛᱮ, ᱵᱟᱹᱧ ᱨᱟᱦᱟ ᱞᱮᱜᱼᱟ, ᱦᱮᱸ ᱪᱮ? ᱥᱤᱨᱟᱹ ᱜᱟᱭ ᱫᱤᱯᱤᱞ ᱠᱟᱛᱮ ᱞᱩᱠᱷᱤ ᱫᱚᱭ ᱟᱹᱜᱩ ᱞᱮᱫᱮ, ᱚᱱᱟ ᱨᱮᱠᱚ ᱛᱚᱞ ᱟᱠᱚ ᱵᱚᱦᱚᱜ ᱨᱮ ᱦᱩᱲᱩ ᱜᱮᱞᱮ᱾ ᱴᱷᱤᱠᱟᱹ ᱠᱮᱜᱼᱟ ᱵᱚᱱ ᱪᱮᱫ ᱠᱷᱟᱹᱛᱤᱨ ᱵᱚᱦᱚᱜ ᱨᱮ ᱦᱩᱲᱩ ᱜᱮᱞᱮ ᱵᱚᱱ ᱛᱚᱞᱟᱣ ᱠᱟᱱᱟ? ᱫᱷᱟᱣᱟ ᱵᱚᱱ ᱟᱹᱜᱩᱭᱟ, ᱚᱱᱟ ᱵᱚᱱ ᱵᱮᱱᱟᱣᱟ, ᱵᱚᱦᱚᱜ ᱨᱮ ᱦᱩᱲᱩ ᱜᱮᱞᱮ ᱵᱚᱱ ᱛᱚᱞᱟᱭᱟ, ᱟᱨ ᱡᱟᱦᱟᱸ ᱵᱚ ᱜᱟᱞᱟᱝ ᱠᱮᱜᱼᱟ, ᱵᱷᱤᱛᱟᱹᱨ ᱡᱟᱦᱟᱸ ᱨᱮ ᱦᱟᱺᱰᱤ ᱵᱚᱱ ᱵᱚᱸᱜᱟᱭᱟ, ᱚᱱᱟ ᱵᱷᱤᱛᱟᱹᱨ ᱨᱮ ᱵᱟᱝ ᱮᱢ ᱠᱟᱛᱮ ᱜᱚᱲᱟ ᱨᱮᱵᱚᱱ ᱮᱢᱮᱜᱼᱟ᱾ ᱦᱮᱸ ᱪᱮ? ᱩᱱᱤ ᱫᱚ ᱞᱩᱠᱷᱤ ᱫᱤᱯᱤᱞ ᱟᱹᱜᱩ ᱠᱮᱫᱮᱭᱟᱭ ᱟᱨ ᱜᱚᱲᱟ ᱜᱮ ᱟᱹᱭᱩᱨ ᱠᱷᱟᱹᱲ ᱠᱮᱫᱮᱭᱟᱭ᱾ ᱦᱮᱸ ᱪᱮ? ᱚᱱᱟ ᱠᱷᱟᱹᱛᱤᱨ ᱛᱮᱜᱮ ᱜᱚᱲᱟ ᱨᱮ ᱵᱟᱵᱚᱱ ᱛᱷᱩᱭᱟ, ᱡᱚᱛᱟ ᱠᱟᱛᱮ ᱵᱟᱵᱚᱱ ᱵᱚᱞᱚᱱᱟ, ᱪᱮ ᱚᱱᱟ ᱜᱚᱲᱟ ᱨᱮ ᱵᱟᱵᱚᱱ ᱚᱡᱽᱨᱟᱭᱟ᱾ ᱟᱨ ᱚᱲᱟᱜ ᱨᱮᱱᱟᱜ ᱡᱚᱛᱚ ᱠᱷᱚᱱ ᱱᱤᱨᱟᱹᱭ ᱴᱷᱟᱶ ᱫᱚ ᱦᱩᱭᱩᱜ ᱠᱟᱱᱟ ᱜᱚᱲᱟ ᱜᱮ᱾ ᱪᱷᱩᱛ ᱮᱱ, ᱪᱷᱩᱣᱟᱹᱛ ᱮᱱ, ᱜᱚᱡ ᱮᱱ, ᱜᱩᱨ ᱮᱱ, ᱢᱚᱨᱱᱟ ᱜᱚᱨᱱᱟ ᱨᱮ ᱡᱟᱦᱟᱱᱟᱜ ᱢᱟᱹᱫᱽᱞᱤ ᱦᱩᱭᱮᱱ, ᱮᱢᱟᱱ ᱦᱩᱭᱮᱱ, ᱡᱩᱫᱤ ᱫᱚᱦᱚ ᱠᱟᱜ ᱨᱮᱭᱟᱜ ᱢᱮᱱᱟᱜᱼᱟ, ᱚᱱᱟ ᱚᱲᱟᱜ ᱨᱮᱜᱮ ᱪᱷᱩᱛ ᱠᱚᱜ ᱢᱟ, ᱵᱟᱠᱷᱟᱱ ᱢᱚᱨᱱᱟ ᱜᱚᱨᱱᱟ ᱦᱩᱭ ᱠᱚᱜ ᱢᱟ, ᱢᱩᱦᱤᱢ ᱠᱚᱜ ᱢᱟ, ᱚᱱᱟ ᱚᱲᱟᱜ ᱨᱮ ᱚᱪᱚᱜ ᱠᱟᱛᱮ ᱜᱚᱲᱟ ᱨᱮᱵᱤᱱ ᱫᱚᱦᱚ ᱠᱟᱜ ᱠᱷᱟᱱ ᱫᱚ ᱯᱩᱨᱟᱹᱯᱩᱨᱤ ᱯᱚᱵᱤᱛᱨᱚ ᱜᱮᱭᱟ, ᱚᱸᱰᱮ ᱫᱚ ᱵᱟᱭ ᱪᱷᱩᱣᱟᱹᱛᱚᱜᱼᱟ᱾ ᱜᱚᱲᱟ ᱫᱚ ᱚᱱᱠᱟᱱ ᱡᱤᱱᱤᱥ ᱠᱟᱱᱟ᱾ ᱡᱮᱛᱮ ᱵᱮᱲᱮ ᱠᱩᱱᱟᱹᱢᱤ ᱦᱩᱭ ᱟᱠᱟᱱᱟ, ᱠᱩᱱᱟᱹᱢᱤ ᱥᱮᱴᱮᱨᱚᱜ ᱠᱟᱱᱟ, ᱛᱟᱨᱟᱥᱤᱧ ᱴᱷᱤᱠ ᱡᱤᱨᱤ ᱦᱤᱨᱤ ᱰᱟᱹᱝᱨᱤ ᱠᱚ ᱵᱚᱞᱚᱱ ᱚᱠᱛᱮ, ᱤᱱᱟᱹ ᱚᱠᱛᱮ ᱛᱟᱭᱚᱢ ᱫᱚ ᱱᱟᱭᱠᱮ ᱚᱲᱟᱜ ᱮ ᱵᱚᱞᱚᱱ ᱦᱤᱡᱩᱜ ᱠᱟᱱᱟ ᱜᱟᱹᱭ, ᱟᱫᱚ ᱠᱚ ᱫᱟᱨᱟᱢ ᱫᱟᱜᱮ ᱠᱟᱱᱟ ᱱᱟᱭᱠᱮ ᱮᱨᱟ᱾ ᱚᱠᱟ ᱞᱮᱠᱟ? ᱚᱞ ᱵᱟᱦᱟ ᱚᱞ ᱠᱟᱛᱮ ᱫᱟᱨᱟᱢ ᱫᱟᱜ ᱠᱮᱫᱮᱭᱟᱭ ᱜᱚᱲᱟ ᱫᱩᱣᱟᱹᱨ ᱛᱮ᱾ ᱱᱮᱛᱟᱨ ᱚᱱᱟ ᱵᱚᱱ ᱚᱞᱮᱫ ᱜᱮᱭᱟ, ᱚᱞ ᱡᱚᱜᱟᱜ ᱱᱮᱦᱚᱨ ᱥᱮᱨᱮᱧ ᱠᱚ ᱢᱮᱱᱟᱜᱼᱟ, ᱛᱮᱦᱮᱧ ᱫᱚ ᱚᱱᱟ ᱫᱚ ᱵᱟᱹᱧ ᱞᱟᱹᱭᱟ, ᱚᱱᱟ ᱚᱞ ᱡᱚᱜ ᱠᱚ ᱥᱮᱨᱮᱧᱟ᱾ ᱦᱳᱭ᱾ ᱱᱚᱜᱼᱚᱭ ᱱᱚᱣᱟ ᱠᱚ ᱢᱮᱱᱟᱜᱼᱟ ᱡᱮ, ᱱᱚᱜᱼᱚᱭ ᱱᱚᱣᱟ ᱠᱚ ᱯᱟᱱᱛᱮ ᱞᱮᱠᱷᱟᱱ, ᱛᱩᱱᱠᱷᱤ ᱛᱚᱞᱟᱥ ᱞᱮᱠᱷᱟᱱ ᱨᱮᱯᱮᱡ ᱨᱟᱯᱟᱪᱟᱜ ᱛᱤᱥ ᱦᱚᱸ ᱵᱟᱭ ᱦᱩᱭᱩᱜᱼᱟ᱾ ᱪᱮᱫ ᱠᱷᱟᱹᱛᱤᱨ ᱥᱚᱦᱨᱟᱭ, ᱪᱮᱫ ᱠᱷᱟᱹᱛᱤᱨ ᱠᱩᱱᱟᱹᱢᱤ? ᱧᱮᱞ ᱠᱟᱜ ᱛᱟᱵᱚᱱ, ᱚᱱᱟ ᱠᱷᱟᱹᱛᱤᱨ ᱛᱮ ᱟᱵᱚ ᱠᱩᱱᱟᱹᱢᱤ ᱵᱚᱱ ᱯᱟᱨᱟᱵᱚᱜᱼᱟ᱾ ᱮᱱᱟᱝ ᱤᱧ ᱢᱮᱱ ᱠᱮᱫ, ᱟᱹᱯᱩᱧ ᱠᱚ, ᱟᱯᱮ ᱫᱚᱯᱮ ᱵᱟᱵᱟ ᱠᱟᱱᱟ, ᱢᱟᱹᱡᱷᱤ ᱵᱟᱵᱟ ᱠᱟᱱᱟ ᱯᱮ, ᱱᱟᱭᱠᱮ ᱵᱟᱵᱟ ᱠᱟᱱᱟ ᱯᱮ, ᱥᱮᱢᱞᱮᱫ ᱫᱚ ᱪᱤᱞᱤ ᱦᱚᱸ ᱵᱟᱝ ᱠᱟᱱᱟ᱾ ᱟᱯᱮ ᱠᱚᱣᱟᱜ ᱠᱟᱛᱷᱟ ᱜᱮ, ᱟᱯᱮ ᱠᱚᱣᱟᱜ ᱢᱮᱱ ᱜᱮ, ᱡᱟᱦᱟᱸ ᱵᱚᱱ ᱦᱤᱲᱤᱧ ᱟᱠᱟᱫᱼᱟ, ᱚᱱᱟᱧ ᱩᱭᱦᱟᱹᱨ ᱟᱯᱮ ᱠᱟᱱᱟ᱾ ᱟᱨ ᱪᱮᱫ ᱞᱮᱠᱟ ᱨᱮᱵᱚᱱ ᱥᱟᱢᱴᱟᱣ ᱢᱤᱫᱚᱜᱼᱟ, ᱚᱱᱟ ᱜᱮ ᱠᱟᱹᱢᱤ ᱠᱟᱱᱟ ᱤᱧ ᱥᱮᱢᱞᱮᱫ ᱫᱚ᱾ ᱤᱱᱟᱹᱜᱮ, ᱵᱟᱠᱷᱟᱱ ᱠᱟᱹᱢᱤᱭᱟᱹ ᱠᱚᱫᱚ ᱟᱯᱮ ᱜᱮ, ᱟᱯᱮ ᱜᱮ ᱥᱟᱶᱛᱟ ᱯᱮ ᱫᱩᱜ ᱫᱚᱦᱚ ᱟᱠᱟᱫᱼᱟ, ᱟᱯᱮ ᱜᱮ ᱡᱚᱛᱚᱣᱟᱜ ᱯᱮ ᱪᱤᱠᱟᱹ ᱟᱠᱟᱫᱼᱟ᱾ ᱟᱫᱚ ᱚᱱᱟ ᱩᱭᱦᱟᱹᱨ ᱫᱚᱦᱚ ᱞᱟᱹᱠᱛᱤᱜ ᱠᱟᱱᱟ᱾ ᱱᱚᱝᱠᱟ ᱜᱮ ᱵᱟᱦᱟ ᱪᱮᱫᱟᱜ ᱵᱚᱱ ᱯᱟᱨᱟᱵᱚᱜᱼᱟ, ᱱᱚᱣᱟ ᱦᱚᱸ ᱵᱟᱲᱟᱭ ᱫᱚᱦᱚ ᱠᱟᱜ ᱫᱚᱨᱠᱟᱨ᱾ ᱱᱚᱜᱼᱚᱭ ᱱᱚᱝᱠᱟ ᱵᱚᱱ ᱵᱷᱮᱯᱮᱫ ᱠᱟᱱᱟ, ᱟᱯᱮ ᱩᱭᱦᱟᱹᱨ ᱯᱮ ᱥᱮ ᱵᱟᱝ? ᱡᱩᱫᱤ ᱟᱵᱚ ᱵᱚᱱ ᱥᱚᱦᱨᱟᱭᱚᱜᱼᱟ ᱩᱢᱟᱹᱥ ᱨᱮ, ᱮᱱᱠᱷᱟᱱ ᱚᱠᱟ ᱪᱟᱸᱫᱚ ᱨᱮ ᱟᱹᱯᱩᱧ ᱠᱚ ᱢᱟᱥᱮ ᱦᱟᱺᱰᱤ ᱵᱚᱱ ᱫᱚᱦᱚᱭᱮᱫᱼᱟ? ᱥᱚᱦᱨᱟᱭ ᱪᱟᱸᱫᱚ ᱨᱮ ᱪᱮ ᱫᱟᱸᱥᱟᱭ ᱪᱟᱸᱫᱚ ᱨᱮ? ᱢᱟ ᱞᱟᱹᱭ ᱛᱟᱵᱚᱱ ᱯᱮ, ᱡᱟᱦᱟᱸ ᱦᱟᱺᱰᱤ ᱵᱚᱱ ᱵᱚᱸᱜᱟᱭᱟ, ᱚᱠᱟ ᱪᱟᱸᱫᱚ ᱨᱮ ᱦᱟᱺᱰᱤ ᱵᱚᱱ ᱫᱚᱦᱚᱭᱟ? ᱮᱠᱫᱚᱢ ᱫᱟᱸᱥᱟᱭ ᱵᱚᱸᱜᱟ ᱨᱮ᱾ ᱫᱟᱸᱥᱟᱭ ᱠᱟᱱᱟ᱾ ᱮᱱᱠᱷᱟᱱ ᱫᱟᱸᱥᱟᱭ ᱪᱟᱸᱫᱚ ᱨᱮᱭᱟᱜ ᱦᱟᱺᱰᱤ ᱥᱚᱦᱨᱟᱭ ᱪᱟᱸᱫᱚ ᱨᱮᱵᱚᱱ ᱵᱚᱸᱜᱟᱭᱮᱫᱼᱟ᱾ ᱥᱚᱦᱨᱟᱭ ᱵᱟᱠᱷᱟᱱ ᱵᱚᱸᱜᱟ ᱨᱮᱵᱚᱱ ᱵᱚᱸᱜᱟᱭᱮᱫᱼᱟ, ᱵᱟᱠᱷᱟᱱ ᱥᱚᱦᱨᱟᱭ ᱨᱮᱵᱚᱱ ᱵᱚᱸᱜᱟᱭᱮᱫᱼᱟ᱾ ᱮᱱᱠᱷᱟᱱ ᱜᱚᱡ ᱦᱟᱹᱴᱤᱧ ᱮᱱᱟ ᱪᱮ ᱵᱟᱝᱟ? ᱵᱟᱨ ᱪᱟᱸᱫᱚ ᱨᱮᱭᱟᱜ ᱦᱟᱺᱰᱤ ᱮᱱᱟ ᱪᱮ ᱵᱟᱝᱟ? ᱚᱱᱟ ᱫᱚᱠᱚ ᱢᱮᱛᱟᱜᱼᱟ ᱜᱚᱡ ᱞᱚᱴᱚᱢ ᱦᱟᱺᱰᱤ᱾ ᱚᱱᱟ ᱫᱚ ᱵᱚᱸᱜᱟ ᱵᱟᱭ ᱜᱟᱱᱚᱜᱼᱟ᱾ ᱟᱵᱚ ᱛᱮᱜᱮ ᱱᱤᱨᱟᱹᱭ ᱠᱷᱚᱱ ᱵᱚᱱ ᱥᱟᱦᱟᱭᱮᱱᱟ ᱚᱸᱰᱮ ᱠᱷᱚᱱ᱾ ᱱᱚᱢᱵᱚᱨ 1᱾ ᱱᱚᱢᱵᱚᱨ 2 ᱨᱮ ᱦᱩᱭᱩᱜ ᱠᱟᱱᱟ, ᱟᱯᱮ ᱜᱮᱯᱮ ᱵᱟᱲᱟᱭᱟ, ᱮᱠ ᱫᱚ ᱦᱩᱭᱩᱜ ᱠᱟᱱᱟ ᱵᱮᱲᱟ ᱪᱟᱸᱫᱚ ᱨᱟᱠᱟᱵ ᱥᱟᱦᱟᱨᱮ ᱛᱟᱦᱮᱱ ᱚᱠᱛᱚ ᱨᱮᱜᱮ ᱵᱚᱸᱜᱟ ᱵᱩᱨᱩ ᱫᱚ ᱥᱟᱹᱜᱩᱱᱟ᱾ ᱫᱩᱭ ᱫᱚ ᱦᱩᱭᱩᱜ ᱠᱟᱱᱟ ᱢᱩᱞᱩᱜ ᱠᱷᱚᱱᱟᱜ ᱠᱩᱱᱟᱹᱢᱤ ᱫᱷᱟᱹᱵᱤᱡ ᱛᱮᱜᱮ ᱵᱚ ᱡᱟᱦᱟᱸ ᱵᱚᱱ ᱵᱚᱸᱜᱟ ᱵᱩᱨᱩᱭᱟ, ᱚᱱᱟ ᱜᱮ ᱥᱟᱹᱜᱩᱱᱟ᱾ ᱠᱮᱪᱟᱜ ᱞᱮᱱᱠᱷᱟᱱᱮ ᱩᱱ ᱫᱷᱟᱹᱵᱤᱡ ᱫᱚ ᱵᱟᱭ ᱥᱟᱹᱜᱩᱱᱟ᱾ ᱱᱚᱣᱟ ᱫᱚᱯᱮ ᱵᱟᱲᱟᱭ ᱜᱮᱭᱟ ᱪᱮ? ᱥᱩᱵᱷᱚ ᱠᱟᱹᱢᱤ ᱵᱟᱵᱚᱱ ᱪᱟᱞᱟᱜᱼᱟ᱾ ᱛᱚᱵᱮ ᱪᱮᱫᱟᱜ ᱠᱮᱪᱟᱜ ᱨᱮᱵᱚᱱ ᱯᱟᱨᱟᱵᱚᱜ ᱠᱟᱱᱟ ᱟᱨ ᱵᱟᱨ ᱪᱟᱸᱫᱚ ᱨᱮ ᱦᱟᱺᱰᱤ ᱵᱚᱱ ᱫᱚᱦᱚᱭᱟ ᱟᱨ ᱫᱟᱸᱥᱟᱭ ᱪᱟᱸᱫᱚ ᱨᱮᱭᱟᱜ ᱩᱢᱟᱹᱥ ᱨᱮᱵᱚᱱ ᱯᱟᱨᱟᱵᱚᱜ ᱠᱟᱱᱟ? ᱥᱮᱵᱮᱫ, ᱜᱚᱵᱚᱞ, ᱮᱱᱟᱱ ᱤᱧ ᱢᱮᱱ ᱠᱮᱫ, ᱥᱮᱵᱮᱫ ᱟᱠᱟᱱᱟ ᱵᱚᱱ, ᱜᱚᱵᱚᱞ ᱟᱠᱟᱱᱟ ᱵᱚᱱ᱾ ᱱᱤᱛᱚᱜ ᱡᱟᱦᱟᱸ ᱱᱤᱛᱚᱜ ᱨᱮᱱ ᱯᱤᱲᱦᱤ ᱠᱚ ᱚᱱᱟ ᱜᱮᱠᱚ ᱧᱮᱞ ᱟᱹᱜᱩ ᱟᱠᱟᱫᱼᱟ᱾ ᱟᱫᱚ ᱠᱚ ᱢᱮᱱᱟ ᱡᱮ ᱵᱟᱝᱟ, ᱟᱞᱮ ᱞᱮ ᱧᱮᱞ ᱟᱠᱟᱫᱼᱟ, ᱥᱮᱫᱟᱭ ᱠᱷᱚᱱ ᱜᱤᱫᱽᱨᱟᱹ ᱠᱷᱚᱱ ᱞᱮ ᱧᱮᱞ ᱟᱠᱟᱫᱼᱟ, ᱟᱞᱮ ᱫᱚ ᱜᱚᱬᱮᱥ ᱞᱮ ᱯᱩᱡᱟᱹ ᱠᱚᱣᱟ, ᱟᱞᱮ ᱫᱚ ᱥᱚᱨᱚᱥᱚᱛᱤ ᱞᱮ ᱯᱩᱡᱟᱹ ᱠᱚᱣᱟ᱾ ᱪᱮᱫ ᱠᱟᱛᱮ ᱜᱤᱫᱽᱨᱟᱹ ᱠᱷᱚᱱ ᱞᱮ ᱵᱟᱹᱧ ᱧᱮᱞ ᱟᱠᱟᱫ ᱠᱚᱣᱟ? ᱵᱟᱰᱟᱭ ᱢᱟ ᱵᱟᱭ ᱵᱟᱰᱟᱭᱟ ᱪᱮ ᱜᱚᱬᱮᱥ ᱪᱤᱞᱤ ᱠᱟᱱᱟ, ᱥᱚᱨᱚᱥᱚᱛᱤ ᱪᱤᱞᱤ ᱠᱟᱱᱟ, ᱵᱟᱵᱲᱮ ᱪᱤᱞᱤ ᱠᱟᱱᱟ, ᱚᱱᱟ ᱫᱚ ᱪᱮᱫ ᱠᱟᱱᱟ, ᱪᱤᱞᱤ ᱡᱟᱹᱛᱤᱭᱟᱜ ᱵᱚᱸᱜᱟ ᱠᱟᱱᱟ, ᱚᱠᱟ ᱫᱷᱚᱨᱚᱢ ᱨᱮᱭᱟᱜ ᱵᱚᱸᱜᱟ ᱠᱟᱱᱟ, ᱚᱱᱟ ᱵᱟᱭ ᱵᱟᱰᱟᱭᱟ᱾ ᱟᱨ ᱤᱧ ᱧᱮᱞ ᱟᱠᱟᱫ ᱠᱚᱣᱟ, ᱚᱱᱟ ᱥᱮᱫᱟᱭ ᱠᱷᱚᱱ ᱧᱮᱞ ᱟᱹᱜᱩ ᱟᱠᱟᱫ, ᱞᱮᱠᱤᱱ ᱚᱱᱟ ᱨᱮᱭᱟᱜ ᱢᱚᱨᱢᱚ ᱫᱚ ᱵᱟᱭ ᱧᱮᱞ ᱵᱤᱰᱟᱹᱣ᱾ ᱵᱟᱭ ᱛᱩᱱᱠᱷᱤ ᱛᱚᱞᱟᱥ ᱵᱤᱰᱟᱹᱣᱮᱫᱼᱟ᱾ ᱛᱚ ᱱᱚᱣᱟ ᱯᱷᱮᱴᱮᱡ ᱯᱷᱤᱫᱽᱞᱤ ᱢᱟ ᱚᱸᱰᱮ ᱠᱷᱚᱱᱟᱜ ᱵᱟᱠᱷᱮᱲ ᱠᱷᱚᱱᱟᱜ ᱧᱟᱢᱚᱜᱼᱟ ᱟᱨ ᱥᱮᱨᱮᱧ ᱠᱷᱚᱱᱟᱜ ᱧᱟᱢᱚᱜᱼᱟ᱾ ᱨᱮᱯᱮᱡ ᱨᱟᱯᱟᱪᱟᱜ ᱨᱮᱭᱟᱜ ᱫᱚ ᱵᱟᱭ ᱦᱩᱭᱩᱜᱼᱟ᱾ ᱨᱮᱯᱮᱡ ᱨᱟᱯᱟᱪᱟᱜ ᱠᱷᱟᱱ ᱵᱚᱱ ᱨᱮᱨᱟᱲ ᱜᱮᱭᱟ ᱵᱚᱱ᱾ ᱟᱵᱚᱨᱮᱱ ᱵᱚᱸᱜᱟ ᱵᱩᱨᱩ ᱱᱚᱝᱠᱟ ᱛᱮᱵᱚᱱ ᱠᱩᱞᱤ ᱠᱚᱢᱟ ᱜᱟᱱᱚᱜ ᱜᱮᱭᱟ᱾ ᱤᱠᱷᱟᱹᱱ ᱟᱵᱚ ᱡᱟᱦᱟᱸ ᱛᱤᱱᱟᱹᱜ ᱜᱟᱱ ᱵᱚᱸᱜᱟ